ᱦᱮᱞᱳ ᱵᱚᱭᱦᱟ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱱᱟᱯᱟᱭ ᱜᱮ ᱢᱮᱱᱟᱜ ᱯᱮᱭᱟ ᱟᱨ ᱵᱮᱥ ᱨᱮᱜᱮ ᱛᱟᱦᱮᱱ ᱯᱮ᱾ ᱤᱧ ᱦᱚᱸ ᱱᱟᱯᱟᱭ ᱜᱤᱧ ᱦᱮᱱᱟᱱᱟ᱾ ᱟᱨ ᱱᱤᱛᱚᱜ ᱢᱟ ᱧᱮᱞ ᱧᱟᱢᱤᱧ ᱠᱟᱱ ᱜᱮᱭᱟ ᱯᱮ, ᱟᱹᱰᱤ ᱟᱭᱢᱟ ᱫᱤᱱ ᱠᱮ ᱵᱟᱫ ᱛᱮᱦᱮᱧᱤᱧ ᱵᱷᱤᱰᱤᱭᱳ ᱵᱮᱱᱟᱣ ᱮᱫᱟ᱾ ᱵᱟᱝ ᱵᱟᱲᱟᱭᱟᱹᱧ ᱦᱤᱲᱤᱧ ᱠᱤᱫᱤᱧᱟ ᱯᱮ ᱥᱮ ᱢᱚᱱᱮ ᱨᱮ ᱫᱚᱦᱚ ᱠᱟᱹᱫᱤᱧᱟ ᱯᱮ᱾ ᱤᱧ ᱨᱮᱜᱩᱞᱟᱨ ᱟᱯᱰᱮᱴ ᱵᱟᱝ ᱮᱢ ᱫᱟᱲᱮ ᱟᱠᱟᱫ ᱯᱮᱭᱟᱹᱧ᱾ ᱟᱨ ᱵᱷᱤᱰᱤᱭᱳ ᱤᱧᱟᱹᱜ ᱪᱮᱱᱮᱞ ᱨᱮᱦᱚᱸ ᱟᱯᱮ ᱡᱩᱫᱤ ᱡᱟᱦᱟᱸᱭ ᱯᱷᱚᱞᱳ ᱞᱮᱜᱼᱟ ᱯᱮ, ᱟᱯᱮ ᱦᱚᱸ ᱧᱮᱞ ᱟᱠᱟᱫ ᱜᱮᱭᱟ ᱯᱮ, ᱤᱧ ᱟᱹᱰᱤ ᱫᱤᱱ ᱠᱮ ᱵᱟᱫ ᱛᱮᱦᱮᱧ ᱱᱤᱛᱚᱜ ᱤᱧ ᱵᱷᱤᱰᱤᱭᱳ ᱵᱮᱱᱟᱣᱮᱫᱟ᱾ ᱟᱨ ᱱᱤᱛᱚᱜ ᱟᱯᱮ ᱥᱟᱢᱟᱝ ᱨᱮ ᱱᱤᱛᱚᱜ ᱤᱧ ᱞᱟᱹᱭᱮᱫᱟ᱾ ᱪᱮᱫ ᱠᱟᱛᱷᱟ ᱠᱚᱧ ᱥᱮᱭᱟᱨᱮᱜᱼᱟ, ᱚᱱᱟ ᱢᱟ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ ᱡᱮ ᱤᱧ ᱤᱭᱩᱴᱩᱵᱽ ᱨᱮ ᱮᱠᱴᱤᱵᱷ ᱵᱟᱝ ᱛᱟᱦᱮᱸ ᱫᱟᱲᱮ ᱠᱟᱹᱫᱟᱹᱧ, ᱚᱱᱟ ᱠᱷᱟᱹᱛᱤᱨ ᱛᱮ ᱟᱯᱮ ᱴᱷᱮᱱ ᱥᱚᱨᱤ᱾ ᱥᱳ ᱯᱷᱨᱮᱱᱰ, ᱟᱫᱚ ᱪᱮᱫᱟᱜ ᱫᱮᱨᱤ? ᱟᱫᱚ ᱟᱨᱚᱧ ᱦᱮᱡ ᱮᱱᱟ ᱡᱚᱠᱷᱚᱱ, ᱟᱨᱚ ᱟᱯᱮ ᱞᱟᱹᱜᱤᱫ ᱵᱷᱟᱜᱤ ᱵᱷᱟᱜᱤ ᱵᱷᱤᱰᱤᱭᱳ ᱠᱚᱱᱴᱮᱱᱴ ᱟᱹᱜᱩ ᱨᱮᱱᱟᱜ ᱤᱧ ᱠᱳᱥᱤᱥᱟ᱾ ᱟᱨ ᱟᱥᱟᱭ ᱫᱟᱹᱧ ᱡᱮᱨᱚᱠᱚᱢ ᱟᱯᱮ ᱤᱧ ᱥᱟᱯᱳᱨᱴ ᱞᱤᱫᱤᱧᱟ ᱯᱮ, ᱤᱧ ᱦᱚᱸ ᱟᱯᱮᱧ ᱥᱟᱯᱳᱨᱴ ᱞᱮᱫ ᱯᱮᱭᱟ᱾ ᱤᱱᱠᱟᱹ ᱜᱮ ᱮᱠ ᱫᱩᱥᱨᱮ ᱠᱮ ᱥᱟᱯᱳᱨᱴ ᱠᱟᱛᱮᱫ ᱜᱮ ᱟᱵᱚ ᱫᱚ ᱤᱭᱩᱴᱩᱵᱽ ᱨᱮ ᱠᱟᱹᱢᱤᱭᱟᱵᱚ᱾ ᱡᱟᱦᱟᱸᱭ ᱜᱮ ᱱᱤᱛᱚᱜ ᱡᱟᱦᱟᱸ ᱯᱞᱟᱴᱯᱷᱚᱨᱢ ᱨᱮ ᱢᱮᱱᱟᱜ ᱯᱮᱭᱟ ᱟᱨ ᱤᱭᱩᱴᱩᱵᱽ ᱯᱞᱟᱴᱯᱷᱚᱨᱢ ᱥᱟᱶ ᱡᱩᱫᱤ ᱡᱩᱲᱟᱹᱣ ᱢᱮᱱᱟᱜ ᱯᱮᱭᱟ, ᱡᱮᱨᱚᱠᱚᱢ ᱠᱟᱹᱢᱤ ᱤᱫᱤᱭᱮᱫᱟᱯᱮ, ᱠᱚᱱᱴᱤᱱᱤᱭᱩ ᱠᱟᱹᱢᱤ ᱤᱫᱤ ᱯᱮ᱾ ᱤᱧ ᱵᱟᱝ ᱤᱧ ᱫᱟᱲᱮ ᱟᱠᱟᱫ ᱨᱮᱦᱚᱸ, ᱤᱧ ᱦᱚᱲ ᱵᱟᱝ ᱤᱧ ᱞᱟᱹᱭ ᱟᱠᱚᱣᱟ ᱡᱮ ᱟᱯᱮ ᱵᱟᱝ ᱠᱟᱹᱢᱤᱭᱟᱯᱮ, ᱤᱧ ᱦᱚᱸ ᱵᱟᱝ ᱫᱟᱲᱮᱭᱟᱜ ᱠᱟᱹᱱᱟᱹᱧ, ᱟᱯᱮ ᱦᱚᱸ ᱵᱟᱝ ᱫᱟᱲᱮᱭᱟᱜ ᱯᱮ, ᱱᱚᱝᱠᱟ ᱫᱚ ᱵᱟᱝ᱾ ᱤᱧ ᱵᱟᱝ ᱫᱟᱲᱮᱭᱟᱜ ᱠᱟᱱ ᱨᱮᱦᱚᱸ ᱪᱤᱠᱟᱹᱜ ᱠᱟᱱᱟ, ᱟᱯᱮ ᱡᱮᱱᱚ ᱫᱟᱲᱮᱭᱟᱜ ᱢᱟᱯᱮ, ᱤᱧ ᱠᱷᱚᱱᱟᱜ ᱦᱚᱸ ᱵᱷᱟᱹᱜᱤ ᱵᱷᱟᱹᱜᱤ ᱵᱷᱤᱰᱤᱭᱳ ᱠᱚᱱᱴᱮᱱᱴ ᱮᱢ ᱨᱮᱱᱟᱜ ᱠᱳᱥᱤᱥ ᱟᱯᱮ, ᱚᱱᱟᱜᱮ ᱤᱧᱟᱹᱜ ᱟᱥᱟ ᱟᱨ ᱠᱩᱠᱢᱩ᱾ ᱟᱨ ᱤᱧ ᱦᱚᱸ ᱟᱯᱮ ᱞᱟᱹᱜᱤᱫ ᱵᱷᱟᱹᱜᱤ ᱵᱷᱟᱹᱜᱤ ᱠᱚᱱᱴᱮᱱᱴ ᱮᱢ ᱨᱮᱱᱟᱜ ᱠᱳᱥᱤᱥᱟᱹᱧ᱾ ᱱᱤᱭᱟᱹ ᱵᱷᱤᱰᱤᱭᱳ ᱵᱟᱫ ᱛᱟᱭᱱᱚᱢ ᱥᱮ ᱱᱤᱭᱟᱹ ᱵᱷᱤᱰᱤᱭᱳ ᱟᱯᱞᱳᱰ ᱯᱚᱨᱮ ᱦᱚᱸ ᱤᱧ ᱟᱯᱮ ᱞᱟᱹᱜᱤᱫ ᱠᱚᱱᱴᱮᱱᱴ ᱮᱢ ᱨᱮᱱᱟᱜ ᱤᱧ ᱠᱳᱥᱤᱥᱟ, ᱡᱟᱛᱮ ᱟᱯᱮᱭᱟᱜ ᱦᱮᱞᱯᱯᱷᱩᱞᱚᱜ ᱢᱟ, ᱟᱯᱮ ᱮᱱᱴᱟᱨᱴᱮᱱᱢᱮᱱᱴᱚᱜ ᱢᱟᱯᱮ᱾